হ্যালো। হ্যাঁ, হ্যালো। কে? আপনি কি শর্মিলা বলছেন? হ্যাঁ, আমি শর্মিলা বলছি। হ্যাঁ, আপনি কি বলতে চেয়েছেন এখানে? যে কমেন্টটা কি করেছেন? আপনি কোথা থেকে বলছেন? আমি বাঁকুড়া থেকে বলছি। আমি তো শর্মিলা, আপনার একটু মানে নামটা জানতে পারি? আমার নাম বৈদ্যনাথ হাঁসদা। ᱚ, ᱦᱚᱲ ᱜᱮ ᱛᱟᱦᱞᱮ ᱠᱷᱟᱱ ᱫᱚ᱾ ᱦᱮᱸ, ᱦᱚᱲ ᱜᱮ᱾ ᱡᱚᱦᱟᱨ ᱜᱮ᱾ ᱞᱟᱹᱭ ᱦᱮᱸ, ᱡᱚᱦᱟᱨ ᱜᱮ᱾ ᱞᱟᱹᱭᱫᱟᱹᱧ ᱪᱮᱫ ᱮᱢ ᱠᱚᱢᱮᱱᱴ ᱠᱟᱫᱟ? ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱟᱫᱚ ᱚᱱᱟᱜᱮ ᱟᱞᱮ, ᱦᱟᱯᱮ, ᱦᱟᱯᱮ᱾ ᱟᱨ ᱚᱱᱟ ᱡᱟᱦᱟᱸ ᱵᱷᱤᱰᱤᱭᱳ ᱯᱳᱥᱴ ᱦᱩᱭ ᱠᱟᱱᱟ, ᱚᱱᱟ ᱨᱮᱫᱚ ᱪᱮᱫ ᱮᱢᱚᱱ ᱚᱱᱠᱟ ᱧᱮᱧᱟᱢ ᱮᱱᱟ? ᱴᱷᱤᱠ ᱜᱮᱭᱟ, ᱧᱮᱞ ᱠᱮᱫᱟᱞᱤᱧ ᱛᱚ ᱜᱩᱨᱩ ᱜᱚᱢᱠᱮ ᱢᱩᱴᱷᱟᱹᱱ ᱨᱮ ᱪᱟᱞᱟᱣ ᱠᱟᱛᱮ ᱡᱟᱜᱮ ᱥᱮᱭ ᱨᱚᱠᱚᱢ ᱛᱚ ᱫᱚᱢᱮ ᱮᱠᱴᱟ ᱫᱚ ᱠᱷᱟᱨᱟᱯ ᱫᱚ ᱵᱟᱹᱞᱤᱧ ᱧᱮᱧᱟᱢ ᱞᱮᱫᱟ, ᱚᱱᱟ ᱦᱚᱛᱮᱡ ᱛᱮ ᱚᱱᱠᱟᱞᱤᱧ ᱠᱚᱢᱮᱱᱴ ᱠᱟᱫᱟ᱾ ᱟᱪᱪᱷᱟ, ᱪᱮᱫ ᱠᱷᱟᱨᱟᱯ ᱵᱟᱵᱤᱱ ᱧᱟᱢ ᱞᱮᱫᱟ ᱚᱸᱰᱮ? ᱪᱮᱫ ᱠᱷᱟᱨᱟᱯ ᱵᱟᱹᱱᱩᱜᱼᱟ? ᱚᱠᱟᱴᱟᱜ ᱵᱷᱟᱞᱤ ᱵᱤᱱ ᱵᱩᱡᱽ ᱠᱮᱫᱟ ᱚᱸᱰᱮ ᱧᱮᱞ ᱠᱟᱛᱮ ᱵᱷᱤᱰᱤᱭᱳ ᱨᱮ? ᱧᱮᱞ ᱠᱟᱛᱮ ᱩᱱᱤ ᱫᱚᱞᱤᱧ ᱧᱮᱞ ᱠᱮᱫᱮᱭᱟ ᱟᱯᱱᱟᱨ ᱢᱚᱛᱚ ᱠᱟᱛᱮ ᱩᱱᱤ ᱥᱟᱶ ᱜᱟᱞᱢᱟᱨᱟᱣ ᱠᱮᱫᱟᱭ᱾ ᱦᱮᱸ, ᱜᱚᱢᱠᱮ ᱥᱟᱶ᱾ ᱟᱯᱱᱟᱨ ᱢᱚᱛᱚ ᱠᱟᱛᱮ ᱜᱟᱞᱢᱟᱨᱟᱣ ᱠᱟᱫᱟᱭ᱾ ᱩᱱᱤ ᱠᱟᱸᱫᱷᱮ ᱨᱮ ᱤᱭᱟᱹᱣ ᱠᱟᱫᱮᱭᱟᱭ, ᱫᱟᱹᱣᱲᱟᱹ ᱠᱚ ᱤᱭᱟᱹ ᱛᱟᱭᱟ, ᱚᱱᱟ ᱠᱚᱫᱚ ᱪᱮᱫ? ᱚᱱᱟ ᱠᱚᱫᱚ ᱵᱷᱟᱞᱤ ᱦᱩᱭᱩᱜ ᱠᱟᱱᱟ ᱵᱟᱝ? ᱟᱫᱚ ᱟᱪᱪᱷᱟ, ᱟᱹᱵᱤᱱ ᱫᱚ ᱪᱮᱫ ᱵᱤᱱ ᱪᱤᱠᱟᱹᱭᱟ? ᱟᱹᱞᱤᱧ ᱫᱚᱞᱤᱧ ᱵᱮᱠᱟᱨ ᱜᱮᱭᱟ᱾ ᱵᱮᱠᱟᱨ ᱜᱮᱭᱟ, ᱛᱟᱦᱞᱮ ᱪᱮᱫ ᱦᱚᱸ ᱵᱟᱵᱤᱱ ᱵᱩᱡᱷᱟᱹᱣ ᱫᱟᱲᱮᱭᱟᱫᱟ ᱵᱷᱤᱰᱤᱭᱳ ᱧᱮᱞ ᱠᱟᱛᱮ, ᱛᱟᱦᱞᱮ ᱟᱹᱛᱷᱟᱹᱲᱤ ᱚᱱᱠᱟ ᱫᱚ ᱪᱮᱫᱟᱜ ᱵᱤᱱ ᱠᱚᱢᱮᱱᱴ ᱫᱟ? ᱵᱟᱵᱤᱱ ᱵᱟᱲᱟᱭᱟ᱾ ᱟᱵᱮᱱ ᱫᱚ ᱪᱮᱫ ᱵᱮᱱ ᱪᱤᱠᱟᱹᱭᱮᱫᱟ? ᱟᱵᱮᱱ ᱫᱚ ᱪᱮᱫ ᱠᱟᱹᱢᱤ ᱨᱮᱵᱮᱱ ᱡᱚᱯᱲᱟᱣ ᱢᱮᱱᱟᱜ ᱵᱮᱱᱟ? ᱤᱧ ᱥᱟᱱᱛᱟᱞᱤ᱾ ᱥᱟᱱᱛᱟᱞᱤ? MA᱾ ᱦᱮᱸ? MA, MA, MA᱾ PG᱾ Santali ᱛᱮᱵᱮᱱ MA ᱮᱫᱟ? ᱦᱮᱸ᱾ ᱚ, ᱢᱟᱱᱮ ᱵᱮᱠᱟᱨ ᱜᱮ? ᱵᱮᱠᱟᱨ ᱫᱚ ᱵᱮᱠᱟᱨ ᱜᱮ ᱮᱠᱷᱚᱱ ᱫᱚ᱾ ᱵᱮᱠᱟᱨ ᱫᱚ ᱵᱮᱠᱟᱨ ᱜᱮ, ᱱᱤᱛᱚᱜ ᱫᱚ ᱥᱴᱟᱰᱤ᱾ ᱚ, ᱦᱮᱸ ᱛᱚ, ᱛᱟᱦᱞᱮ ᱠᱷᱟᱱ ᱫᱚ ᱥᱟᱱᱛᱟᱲᱤ ᱛᱮᱵᱮᱱ MA ᱮᱫᱟ, ᱱᱤᱥᱪᱚᱭ ᱥᱟᱱᱛᱟᱲ ᱱᱤᱭᱮ ᱱᱤᱥᱪᱚᱭ ᱵᱮᱱ ᱨᱤᱥᱟᱨᱪ ᱠᱟᱫᱟ ᱠᱟᱹᱴᱤᱡ᱾ ᱨᱤᱥᱟᱨᱪ ᱫᱚ ᱪᱮᱫ, ᱟᱹᱞᱤᱧ ᱫᱚ ᱨᱤᱥᱟᱨᱪ ᱯᱮᱯᱟᱨ ᱫᱚ ᱮᱠᱷᱚᱱ ᱟᱹᱣᱨᱤ ᱞᱤᱧ ᱪᱟᱞᱟᱜᱼᱟ᱾ MA ᱞᱤᱧ ᱠᱚᱨᱟᱣ ᱮᱫᱟ, ᱛᱟᱨᱯᱚᱨᱮ ᱫᱚ ᱨᱤᱥᱟᱨᱪ ᱫᱚ ᱦᱩᱭᱩᱜᱼᱟ᱾ ᱚ, ᱛᱟᱦᱞᱮ ᱠᱷᱟᱱ ᱫᱚ ᱟᱹᱞᱤᱧ ᱫᱚ ᱫᱚᱢᱮ ᱮᱠᱴᱟ ᱫᱚ ᱠᱷᱟᱨᱟᱯ ᱫᱚ ᱵᱟᱹᱞᱤᱧ ᱧᱮᱧᱟᱢ ᱞᱮᱫᱟ ᱡᱮ ᱩᱱ ᱢᱟᱨᱟᱝ ᱯᱟᱱᱤᱥᱢᱮᱱᱴ ᱩᱱᱤ ᱮᱢᱟᱭ ᱦᱩᱭᱩᱜᱼᱟ ᱢᱮᱱᱛᱮ᱾ ᱟᱪᱪᱷᱟ, ᱟᱹᱵᱤᱱ ᱢᱤᱫ ᱫᱷᱟᱣ ᱪᱟᱞᱟᱜ ᱵᱤᱱ, ᱦᱮᱸ ᱥᱮ? ᱚᱠᱟᱛᱮ? ᱫᱤᱭᱮᱜᱚᱨ ᱡᱟᱦᱟᱸ ᱨᱮ, ᱪᱮᱫ ᱠᱚ ᱞᱟᱹᱭᱟ, ᱨᱚᱵᱤᱱᱫᱨᱚᱱᱟᱛᱷ ᱴᱷᱟᱠᱩᱨᱟᱜ ᱢᱩᱨᱛᱤ ᱢᱮᱱᱟᱜᱼᱟ᱾ ᱦᱮᱸ᱾ ᱚᱸᱰᱮ ᱪᱟᱞᱟᱣ ᱠᱟᱛᱮ ᱡᱟᱦᱟᱸᱭᱟᱜ ᱩᱱᱤᱭᱟᱜ ᱧᱩᱛᱩᱢ ᱛᱮ ᱡᱟᱦᱟᱸ ᱠᱚᱞᱮᱡᱽ ᱠᱚ ᱢᱮᱱᱟᱜᱼᱟ, ᱚᱸᱰᱮ ᱪᱟᱞᱟᱣ ᱠᱟᱛᱮ ᱚᱱᱠᱟ ᱠᱚᱨᱟᱣ ᱵᱤᱱ ᱢᱤᱫ ᱫᱷᱟᱣ, ᱚᱱᱠᱟ ᱠᱚᱨᱟᱣ ᱞᱮᱜᱟᱭ ᱵᱤᱱ, ᱛᱟᱯᱚᱨᱮ ᱵᱤᱱ ᱵᱩᱡᱷᱟᱹᱣᱟ ᱡᱮ ᱛᱤᱱᱟᱹᱜ ᱵᱚᱲᱚ ᱵᱷᱩᱞ ᱥᱮ ᱵᱷᱟᱞᱤ ᱠᱟᱹᱢᱤ ᱵᱤᱱ ᱠᱚᱨᱟᱣ ᱠᱟᱫᱟ, ᱥᱮ ᱩᱱᱤ ᱛᱤᱱᱟᱹᱜ ᱵᱚᱲᱚ ᱵᱷᱟᱞᱤ ᱠᱟᱹᱢᱤ ᱠᱚᱨᱟᱣ ᱠᱟᱫᱟ᱾ ᱦᱮᱸ, ᱟᱨ ᱩᱱᱤᱭᱟᱜ ᱨᱚᱠᱷᱚᱱᱟᱵᱮᱠᱷᱚᱱ, ᱚᱱᱟ ᱠᱚ ᱥᱴᱮᱪᱩ ᱪᱮᱫ ᱞᱮᱠᱟ ᱚᱵᱚᱥᱛᱟ ᱨᱮ ᱢᱮᱱᱟᱜᱼᱟ? ᱱᱚᱝᱠᱟ ᱜᱮ ᱢᱮᱱᱟᱜᱼᱟ, ᱜᱩᱨᱩ ᱜᱚᱝᱠᱮᱭᱟᱜ ᱥᱴᱮᱪᱩ ᱞᱮᱠᱟ ᱚᱵᱚᱥᱛᱟ ᱨᱮᱜᱮ ᱢᱮᱱᱟᱜᱼᱟ, ᱥᱮ ᱩᱱᱠᱩ ᱵᱚᱰᱟᱨ ᱠᱟᱛᱮ, ᱯᱩᱨᱟᱹ ᱜᱷᱮᱨᱟ ᱠᱟᱛᱮ ᱢᱮᱱᱟᱜ ᱛᱟᱠᱚᱣᱟ? ᱵᱚᱰᱟᱨ ᱛᱟᱦᱮᱱᱟ ᱟᱨ ᱵᱟᱝ, ᱚᱱᱟ ᱥᱟᱝ ᱫᱚ ᱪᱮᱫ, ᱩᱱᱠᱩ ᱠᱚᱞᱮᱡᱽ ᱨᱮᱠᱚ ᱥᱛᱷᱟᱯᱚᱱ ᱠᱟᱫᱟ, ᱚᱱᱟ ᱡᱚᱱᱱᱚ ᱠᱚᱞᱮᱡᱽ ᱢᱮᱱᱟᱜᱼᱟ, ᱟᱨ ᱩᱱᱠᱩ ᱚᱸᱰᱮ ᱪᱟᱞᱟᱣ ᱠᱟᱛᱮ ᱚᱸᱰᱮ ᱦᱮᱸ, ᱚᱱᱟ ᱛᱚ ᱵᱷᱩᱞ ᱦᱩᱭ ᱠᱟᱱ ᱛᱟᱭᱟ, ᱚᱱᱟ ᱛᱚ ᱵᱷᱩᱞ ᱦᱩᱭ ᱠᱟᱱ ᱛᱟᱭᱟ, ᱤᱠᱟᱹᱭ ᱠᱷᱚᱡ ᱠᱟᱱᱟ᱾ ᱦᱩᱭᱩᱜ ᱠᱟᱱᱟ, ᱟᱫᱚ ᱤᱠᱟᱹ ᱪᱮᱫ ᱞᱮᱠᱟ, ᱤᱠᱟᱹ ᱵᱷᱤᱰᱤᱭᱳ ᱵᱤᱱ ᱧᱮᱞ ᱠᱟᱫᱟ? ᱚᱱᱟ ᱤᱠᱟᱹ ᱵᱷᱤᱰᱤᱭᱳ ᱵᱤᱱ ᱧᱮᱞ ᱠᱟᱫᱟ? ᱧᱮᱞ ᱠᱟᱫᱟ ᱵᱤᱱ ᱪᱮᱫ ᱞᱮᱠᱟ? ᱟᱫᱚ ᱩᱱᱤ ᱫᱚ ᱟᱭᱤᱱ ᱨᱮᱱᱟᱜ ᱠᱟᱴᱷᱜᱚᱲᱟ ᱨᱮ ᱵᱟᱝ ᱤᱫᱤ ᱠᱟᱛᱮ, ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱩᱱᱤ ᱫᱚ ᱟᱭᱤᱱ ᱨᱮᱱᱟᱜ ᱠᱟᱴᱷᱜᱚᱲᱟ ᱨᱮ ᱵᱟᱝ ᱤᱫᱤ ᱠᱟᱛᱮ ᱡᱚᱛᱚ ᱦᱚᱲ ᱫᱩᱲᱩᱵ ᱠᱟᱛᱮ ᱩᱱᱤ ᱫᱚᱯᱮ ᱢᱮᱱ ᱫᱟᱲᱮᱭᱟᱭ ᱠᱮᱭᱟ ᱛᱚ᱾ ᱯᱨᱚᱯᱷᱮᱥᱟᱨ, ᱡᱟ ᱠᱤᱪᱷᱩ, ᱦᱮᱸ, ᱟᱭᱤᱱ ᱫᱚ ᱯᱚᱨᱮ ᱨᱮᱱᱟᱜ ᱦᱩᱭᱩᱜᱼᱟ᱾ ᱟᱭᱤᱱ ᱫᱚ ᱯᱚᱨᱮ ᱨᱮᱱᱟᱜ ᱦᱩᱭᱩᱜᱼᱟ, ᱠᱤᱱᱛᱩ ᱚᱱᱟ ᱫᱚ ᱠᱚᱞᱮᱡᱽ ᱠᱚᱨᱛᱨᱤᱯᱚᱠᱠᱷᱚ ᱠᱷᱚᱱ ᱠᱚ ᱫᱟᱵᱤ ᱟᱵᱮᱫᱚᱱ ᱠᱟᱫᱟ ᱡᱮ ᱠᱚᱞᱮᱡᱽ ᱦᱮᱸ, ᱩᱱᱤ ᱦᱚᱸᱛᱚ ᱵᱩᱫᱽᱫᱷᱩ ᱜᱮᱭᱟᱭ ᱛᱚ᱾ ᱪᱮᱫ ᱵᱩᱫᱽᱫᱷᱚ ᱜᱮᱭᱟᱭ? ᱦᱮᱸ, ᱪᱮᱫ ᱵᱩᱫᱽᱫᱷᱚ ᱜᱮᱭᱟᱭ? ᱡᱩᱫᱤ ᱵᱩᱫᱽᱫᱷᱩ ᱵᱟᱭ ᱦᱩᱭ ᱠᱚᱜᱼᱟ, ᱦᱮᱸ, ᱢᱤᱫᱴᱟᱝ ᱥᱴᱩᱰᱮᱱᱴ ᱪᱮᱛᱟᱱ ᱨᱮ ᱩᱱᱤᱭᱟᱜ ᱞᱟᱭᱤᱯᱷ ᱢᱮᱱᱟᱜ ᱛᱟᱭᱟ, ᱴᱷᱤᱠ ᱜᱮᱭᱟ, ᱵᱷᱩᱞ ᱠᱟᱫᱟᱭ, ᱥᱤᱠᱟᱹᱨ ᱠᱮᱫᱟᱞᱤᱧ, ᱩᱱᱤ ᱡᱚᱛᱚᱴᱟ ᱵᱩᱡᱷᱟᱹᱣ ᱨᱮᱱᱟᱜ ᱫᱟᱭᱤᱛᱛᱚ ᱫᱚ ᱯᱨᱚᱯᱷᱮᱥᱟᱨ ᱦᱚᱸ ᱛᱟᱦᱮᱸ ᱠᱟᱱ ᱛᱟᱭᱟ, ᱠᱚᱞᱮᱡᱽ ᱠᱚᱨᱛᱨᱤᱯᱚᱠᱠᱷᱚ ᱦᱚᱸ ᱛᱟᱦᱮᱸ ᱠᱟᱱ ᱛᱟᱭᱟ᱾ ᱟᱪᱪᱷᱟ, ᱩᱱᱤ ᱫᱚ ᱵᱩᱫᱽᱫᱷᱩ ᱫᱚ ᱪᱤᱠᱟᱹᱛᱮ ᱦᱩᱭᱱᱟᱭ? ᱩᱱᱤ ᱠᱚᱞᱮᱡᱽ ᱨᱮ ᱯᱟᱲᱦᱟᱜ ᱠᱟᱱᱟᱭ, ᱛᱷᱟᱨᱰ ᱤᱭᱟᱨ ᱪᱟᱞᱟᱜ ᱠᱟᱱ ᱛᱟᱭ, ᱱᱤᱛᱚᱜ ᱩᱱᱤ ᱵᱩᱫᱽᱫᱷᱩ, ᱩᱱᱤ ᱱᱤᱛᱚᱜ ᱱᱟᱵᱟᱞᱚᱠ ᱞᱮᱠᱟᱛᱮ ᱥᱟᱵᱮ ᱦᱩᱭᱩᱜᱼᱟ ᱥᱮ ᱪᱮᱫ? ᱦᱮᱸ, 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 ᱩᱱᱤ ᱡᱩᱫᱤ ᱚᱱᱠᱟᱱᱟᱜ ᱡᱩᱫᱤ ᱩᱱᱤ ᱥᱤᱠᱠᱷᱟ ᱫᱤᱠᱠᱷᱟ ᱵᱟᱭ ᱧᱟᱢ ᱟᱠᱟᱫ ᱠᱷᱟᱱ ᱫᱚ ᱩᱱᱤᱭᱟᱜ ᱫᱳᱥ ᱫᱚ ᱵᱟᱝ ᱠᱟᱱᱟ᱾ ᱩᱱᱤ ᱵᱟᱝᱜᱟᱞᱤ ᱠᱟᱱᱟᱭ, ᱵᱟᱝᱜᱟᱞᱤ ᱱᱤᱛᱚᱜ ᱢᱤᱫᱴᱟᱝ ᱦᱚᱸᱛᱚ ᱩᱱᱤ ᱥᱴᱮᱪᱩ ᱨᱮ ᱪᱟᱞᱟᱣ ᱠᱟᱛᱮ ᱫᱚ ᱢᱤᱫᱴᱟᱝ ᱦᱚᱸ ᱵᱟᱭ ᱟᱲᱟᱜ ᱞᱮᱫᱟ, ᱦᱚᱲᱟᱜ ᱨᱮᱜᱮ ᱪᱮᱫᱟᱜ ᱟᱲᱟᱜ ᱠᱮᱫᱟ? ᱚᱸᱰᱮ ᱟᱨᱚ ᱮᱱᱴᱟᱨᱴᱮᱱᱢᱮᱱᱴ ᱤᱭᱟᱹᱭᱮᱫᱟᱭ᱾ ᱟᱨ ᱩᱱᱠᱩᱣᱟᱜ ᱞᱟᱸᱫᱟ ᱵᱤᱱ ᱧᱮᱞ ᱠᱮᱫᱟ ᱛᱚ, ᱪᱮᱫ ᱨᱮᱱᱟᱜ ᱠᱤᱱ ᱞᱟᱸᱫᱟ ᱠᱮᱫᱟ ᱩᱱᱠᱩ? ᱡᱟᱦᱟᱸ ᱠᱮᱢᱮᱨᱟ ᱠᱚ ᱤᱭᱟᱹ ᱟᱠᱟᱫ ᱛᱟᱦᱮᱸᱫ᱾ ᱥᱟᱫᱷᱟᱨᱚᱱ ᱵᱷᱟᱵ ᱛᱮ ᱛᱟᱦᱞᱮ ᱚᱱᱟ ᱟᱵᱚᱣᱟᱜ ᱰᱷᱚᱝ ᱰᱷᱟᱝ ᱧᱮᱞ ᱠᱟᱛᱮ ᱜᱮ ᱩᱱᱠᱩ ᱫᱚᱠᱚ ᱚᱱᱠᱟᱭᱮᱫᱟ᱾ ᱟᱵᱚ ᱴᱷᱤᱠᱚᱜ ᱦᱩᱭᱩᱜ ᱛᱟᱵᱚᱱᱟ, ᱵᱩᱡᱽ ᱨᱮᱱᱟᱜ ᱪᱮᱥᱴᱟᱭ ᱯᱮ᱾ ᱟᱵᱚ ᱴᱷᱤᱠᱚᱜ ᱦᱩᱭᱩᱜ ᱛᱟᱵᱚᱱᱟ᱾ ᱟᱵᱚ ᱴᱷᱮᱱ ᱛᱤ ᱠᱟᱹᱴᱩᱵ ᱩᱫᱩᱜ ᱨᱮᱱᱟᱜ ᱥᱟᱦᱚᱥ ᱵᱟᱝ ᱦᱩᱭᱩᱜ ᱛᱟᱠᱚᱣᱟ, ᱟᱵᱚᱣᱟᱜ ᱡᱩᱫᱤ ᱱᱤᱡᱮ ᱴᱷᱤᱠ ᱵᱚᱱ ᱛᱟᱦᱮᱱᱟ᱾ ᱪᱮᱫ ᱵᱤᱱ ᱞᱟᱹᱭᱫᱟ? ᱩᱱᱤ ᱠᱷᱚᱢᱟ ᱠᱟᱭ, ᱩᱱᱤ ᱡᱩᱫᱤ ᱠᱷᱚᱢᱟ ᱠᱟᱭ ᱦᱩᱭᱩᱜᱼᱟ ᱥᱮ, ᱱᱚᱝᱠᱟ ᱟᱨᱚ ᱵᱷᱤᱰᱤᱭᱳ ᱛᱤᱱᱟᱹᱜ ᱜᱟᱱ ᱩᱰᱩᱠᱚᱜᱼᱟ, ᱚᱱᱟ ᱧᱮᱞ ᱯᱮ, ᱧᱮᱞ ᱵᱤᱱ ᱦᱟᱸᱜ᱾ ᱩᱱᱤ ᱡᱩᱫᱤ ᱵᱚᱱ ᱠᱷᱚᱢᱟ ᱠᱟᱭᱟ ᱥᱮ, ᱟᱨᱚ ᱛᱤᱱᱟᱹᱜ ᱜᱟᱱ ᱚᱱᱠᱟ ᱩᱰᱩᱠᱚᱜᱼᱟ, ᱧᱮᱞ ᱵᱤᱱ᱾ ᱥᱟᱱᱛᱟᱲ ᱵᱚᱞᱛᱮ ᱪᱮᱫ ᱦᱚᱸ ᱵᱟᱝ ᱠᱚ ᱢᱚᱱᱮ ᱵᱚᱱᱟ, ᱟᱹᱫᱤᱵᱟᱹᱥᱤ ᱫᱚ ᱮᱠᱫᱚᱢ ᱱᱤᱪᱷᱟᱹᱲ ᱡᱟᱹᱛᱤ ᱠᱚ ᱢᱚᱱᱮ ᱵᱚᱱᱟ᱾ ᱟᱵᱚ ᱛᱮᱜᱮ ᱵᱚᱱ ᱟᱵᱚ ᱠᱟᱱᱟ, ᱟᱵᱚ ᱛᱮᱜᱮ ᱞᱤᱪᱟᱹᱲᱚᱜ ᱠᱟᱱᱟ ᱵᱚᱱ, ᱟᱵᱚ ᱛᱮᱜᱮ ᱵᱚᱱ ᱞᱤᱪᱟᱹᱲᱚᱜ ᱠᱟᱱᱟ᱾ ᱱᱚᱣᱟ ᱟᱢ ᱡᱩᱫᱤ ᱵᱟᱢ ᱫᱟᱹᱵᱤᱭᱟ, ᱚᱱᱟ ᱟᱵᱚ ᱡᱩᱫᱤ ᱵᱟᱵᱚᱱ ᱯᱨᱚᱛᱤᱨᱳᱫᱷᱟ, ᱱᱚᱣᱟ ᱫᱚ ᱟᱨᱚ ᱵᱮᱥᱤ ᱤᱭᱟᱹ ᱦᱩᱭᱩᱜᱼᱟ᱾ ᱟᱵᱚ ᱫᱚ ᱪᱮᱫ ᱦᱚᱸ ᱵᱟᱝ ᱠᱚ ᱢᱚᱱᱮ ᱵᱚᱱᱟ, ᱮᱠᱫᱚᱢ ᱠᱤᱲᱟᱹ ᱢᱚᱠᱚᱲ ᱞᱮᱠᱟ ᱵᱚ ᱢᱚᱱᱮ ᱵᱚᱱᱟ᱾ ᱟᱸᱡᱚᱢ ᱵᱮᱱ, ᱚᱱᱟ ᱫᱚ ᱟᱵᱚᱣᱟᱜ ᱯᱟᱨᱴᱥ ᱦᱚᱸ ᱫᱚᱦᱚᱭ ᱦᱩᱭᱩᱜᱼᱟ, ᱠᱟᱨᱚᱱ ᱦᱩᱭᱩᱜ ᱠᱟᱱᱟ ᱥᱚᱨᱟᱥᱚᱨᱤ ᱚᱱᱠᱟ ᱮᱠᱥᱮᱱ ᱥᱟᱵ ᱞᱮᱠᱷᱟᱱ ᱫᱚ ᱵᱟᱝ ᱜᱟᱱᱚᱜᱼᱟ᱾ ᱢᱤᱫᱴᱟᱝ ᱵᱩᱫᱽᱫᱷᱤᱢᱚᱛᱟ ᱨᱮᱱᱟᱜ ᱯᱚᱨᱤᱪᱚᱭ ᱟᱵᱮᱱ ᱦᱚᱸ ᱮᱢ ᱮ ᱵᱮᱱ ᱠᱚᱨᱟᱣ ᱫᱚ, ᱵᱩᱫᱽᱫᱷᱤᱢᱚᱛᱟ ᱨᱮᱱᱟᱜ ᱯᱚᱨᱤᱪᱚᱭ ᱩᱫᱩᱜ ᱦᱩᱭᱩᱜ ᱛᱟᱵᱮᱱᱟ᱾ ᱵᱩᱫᱽᱫᱷᱤᱢᱚᱛᱟ ᱨᱮᱱᱟᱜ ᱯᱚᱨᱤᱪᱚᱭ᱾ ᱟᱪᱪᱷᱟ, ᱵᱟᱹᱧ ᱞᱟᱹᱭᱫᱟ, ᱩᱱᱤ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱟᱥᱭᱚᱠᱚᱨ ᱵᱷᱟᱵᱛᱮ ᱤᱭᱟᱹᱭ ᱠᱟᱱᱟ, ᱩᱱᱤ ᱵᱚᱱ ᱵᱩᱫᱽᱫᱷᱤᱢᱚᱛᱟ ᱫᱚ ᱩᱱᱤ ᱵᱚᱱ ᱵᱩᱡᱷᱟᱹᱣᱮᱭᱟ, ᱵᱟᱝ ᱥᱮ? ᱦᱮᱸ, ᱩᱱᱤ ᱞᱟᱸᱫᱟᱣ ᱟᱫᱮᱭᱟᱭ ᱛᱚ, ᱫᱚᱢᱮ ᱫᱚᱢᱮ ᱥᱟᱱᱛᱟᱲ ᱠᱚ ᱯᱮᱥᱴᱤᱡ ᱨᱮ ᱯᱟᱢᱪᱟᱨ ᱮᱱᱟ, ᱛᱟᱭ ᱛᱚ? ᱩᱱᱤ ᱞᱟᱸᱫᱟᱣ ᱟᱫᱮᱭᱟᱭ ᱦᱚᱛᱮᱡ ᱛᱮ ᱯᱮᱥᱴᱤᱡ ᱨᱮ ᱯᱟᱢᱪᱟᱨ ᱮᱱᱟ᱾ ᱦᱮᱸ, ᱯᱨᱚᱠᱟᱥ ᱨᱮ ᱡᱚᱠᱷᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ কে ওনার পিছন থেকে ছুরি মারা হচ্ছে, তখন কারোর গায়ে লাগে না। হ্যাঁ, ওনার শিক্ষা দীক্ষা, ওনার শিক্ষা দীক্ষা যখন প্রচার প্রসার করা হচ্ছে, তার নিয়ে যখন সকলের, সাঁওতালদের মানে পড়ছে, ঘা পড়ছে, হ্যাঁ, ওনারা সেটাতে জ্বলে উঠছেন, সেই ব্যাপারে কোনো কিছু না। ওনার ইয়েতে, স্ট্যাচুতে ছেলেটা করে ফেলেছে, সেটার জন্য এত বড় পানিশমেন্ট যদি হয়, গুরু গমকে নিয়ে যদি কোনো কিছু, ওনার নিয়ে কোনো কিছু কোনোদিন সাঁওতালের মধ্যেও যদি সাঁওতাল যদি করে ফেলেন, তার আমি আইনে ছাড়বো না, বলে দিলাম। বাঙালি করেছে বলে এত বড় যদি পানিশমেন্ট হয়, সাঁওতাল যদি সাঁওতালের কাছেই করে থাকে, গুরু গমকের কাছে কেউ যদি করে থাকেন, হ্যাঁ, ওনার কোন যে জিনিসগুলো রেখে গেছেন, যে জিনিসগুলো করে, মানে নির্দেশিকা দিয়ে গেছেন, সেইগুলো যদি না হয় এবার থেকে, আমিও ছাড়বো না। কি হবে না, কি হবে না? ও কি দিয়ে গেছে? যে দিয়ে গেছে ওটা হচ্ছে না কি, নাকি? না, হচ্ছে না। এমনি কি আন্দোলন হচ্ছে নাকি? সাঁওতাল আন্দোলন দিয়ে কিছু হবে নাই, বুদ্ধু। গঠন কি হচ্ছে? এমএ করতে পারো, একবারে ডাহা মাথায় কিছু, তোমাদেরও কিছু নাই। তোমার তো অনেক কিছু আছে, গোটা আমার কিছু না থাকলেও আমি প্রাথমিক, আমি ফোর পাস, আমি ফোর পাস, এইটুকু আমার বোধ বুদ্ধি আছে, আমি ফোর পাস। আপনার বহুত বুদ্ধি আছে, আমরা বুঝতে পারছি, আপনার কমেন্ট দেখে আমরা বুঝতে পারছি, আপনার কথাবার্তা আমরা বুঝতে পারছি। ফোনে নয়, ফোনে নয়, প্রকাশ্যে, প্রকাশ্যে দেখা করো, প্রকাশ্যে। আমি তালডাংরায় থাকি, তালডাংরাতে প্রকাশ্যে তোমরা দেখা করো, আর যা করার আমার বিরুদ্ধেও করো, ঠিক আছে? আর আমি তোমাদের বিরুদ্ধে, যারা বুড়বুক বুদ্ধুদের বিরুদ্ধে আমি কি করতে পারি সেটা আমি করে দেখাবো। বুদ্ধুটা আপনি না আমরা, এটা বুঝে যাবে, বুঝলেন? যেটা আপনি বুঝবেন না সেটা নিয়ে কমেন্ট করবেন না, বুঝলেন? 100 বার করবো। আমি সাঁওতালে জন্মগ্রহণ করেছি, আমার জন্মগত বুঝলেন? বুঝলেন? কলঙ্ক আপনি। কলঙ্ক তোমরা না আমি, সেটা দেখাবো। কোনো আমার লাভ নেই। আপনি যা বুঝতে পারছি, আপনি কোনো কিছু বুঝতে পারবেন না। আপনার মাথায় কিছু নেই, গোবর ছাড়া কিছু ঢুকানোর নাই। চুপ করুন, ব্যাস।